ᱥᱟᱱᱟᱢ ᱠᱚᱜᱮ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱞᱤᱧ ᱪᱟᱞ ᱫᱚᱦᱚᱭᱮᱫᱼᱟ᱾ ᱛᱚ ᱛᱮᱦᱮᱧᱟᱜ ᱵᱷᱤᱰᱤᱭᱳ ᱨᱮ ᱡᱟᱦᱟᱸ ᱞᱤᱧ ᱵᱮᱱᱟᱣ ᱟᱠᱟᱫᱼᱟ, ᱚᱱᱟ ᱫᱚ ᱦᱩᱭᱩᱜ ᱠᱟᱱᱟ ᱥᱟᱱᱛᱟᱲᱤ ᱠᱤᱵᱳᱨᱰ ᱤᱫᱤ ᱠᱟᱛᱮ᱾ ᱥᱟᱱᱛᱟᱲᱤ ᱠᱤᱵᱳᱨᱰ ᱵᱮᱱᱟᱣ ᱨᱮᱱᱟᱜ ᱩᱫᱽᱫᱮᱥ ᱦᱩᱭᱩᱜ ᱠᱟᱱᱟ, ᱚᱱᱠᱟ ᱜᱟᱛᱮ ᱠᱚ ᱟᱹᱰᱤ ᱜᱟᱱ ᱠᱚ ᱠᱚᱢᱮᱱᱴ ᱟᱫ ᱞᱤᱧᱟ ᱡᱮ, "ᱜᱚᱢᱠᱮ, ᱱᱚᱣᱟ ᱠᱤᱵᱳᱨᱰ ᱤᱫᱤ ᱠᱟᱛᱮ ᱢᱤᱫᱴᱟᱝ ᱵᱷᱤᱰᱤᱭᱳ ᱵᱮᱱᱟᱣ ᱵᱮᱱ, ᱟᱞᱮ ᱴᱷᱟᱹᱣᱠᱟᱹ ᱥᱟᱺᱦᱤᱡ ᱞᱮ ᱵᱩᱡᱷᱟᱹᱣ ᱢᱟ᱾" ᱚᱱᱟ ᱠᱷᱟᱹᱛᱤᱨ ᱞᱤᱧ ᱨᱤᱠᱟᱹ ᱠᱮᱜᱼᱟ᱾ ᱛᱚ ᱴᱷᱤᱠ ᱜᱮᱭᱟ, ᱜᱟᱛᱮ ᱠᱚ ᱡᱮᱦᱮᱛᱩ ᱠᱚ ᱢᱮᱱ ᱟᱠᱟᱫ ᱠᱷᱟᱱ ᱟᱞᱮ ᱢᱤᱫᱴᱟᱝ ᱵᱷᱤᱰᱤᱭᱳ ᱢᱟ ᱟᱯᱞᱳᱰ ᱢᱟ ᱦᱩᱭᱩᱜ ᱠᱟᱱ ᱜᱮᱭᱟ᱾ ᱛᱚ ᱚᱱᱟ ᱠᱷᱟᱹᱛᱤᱨ ᱛᱮᱞᱤᱧ ᱢᱚᱱᱮ ᱠᱮᱜᱼᱟ, ᱟᱨ ᱯᱩᱨᱵᱚ ᱨᱮᱦᱚᱸ ᱢᱤᱫᱴᱟᱝ ᱵᱷᱤᱰᱤᱭᱳ ᱞᱤᱧ ᱟᱯᱞᱳᱰ ᱞᱮᱫ ᱛᱟᱦᱮᱸ ᱠᱟᱱᱟ ᱱᱚᱣᱟ ᱠᱤᱵᱳᱨᱰ ᱤᱫᱤ ᱠᱟᱛᱮ ᱜᱮ, ᱥᱟᱱᱛᱟᱲᱤ ᱠᱤᱵᱳᱨᱰ ᱤᱫᱤ ᱠᱟᱛᱮ ᱜᱮ᱾ ᱚᱱᱟ ᱦᱚᱭᱛᱳ ᱴᱷᱟᱹᱣᱠᱟᱹ ᱥᱟᱺᱦᱤᱡ ᱵᱟᱠᱚ ᱵᱟᱲᱟᱭ ᱫᱟᱲᱮ ᱟᱠᱟᱫ ᱜᱮᱭᱟ᱾ ᱛᱚ ᱮᱱ ᱨᱮᱦᱚᱸ ᱛᱮᱦᱮᱧ ᱫᱩᱥᱨᱟᱹ ᱟᱨ ᱢᱤᱫᱴᱟᱝ ᱵᱷᱤᱰᱤᱭᱳ ᱞᱤᱧ ᱵᱮᱱᱟᱣᱮᱫᱼᱟ ᱟᱯᱮ ᱞᱟᱹᱜᱤᱫ᱾ ᱯᱩᱨᱟᱹ ᱯᱷᱩᱞ ᱧᱮᱞ ᱛᱟᱵᱚᱱ ᱯᱮ, ᱮᱱᱠᱷᱟᱱ ᱯᱩᱨᱟᱹ ᱯᱮ ᱵᱩᱡᱷᱟᱹᱣ ᱫᱟᱲᱮᱭᱟᱜᱼᱟ᱾ ᱟᱨ ᱡᱩᱫᱤ ᱯᱮ ᱥᱠᱤᱯᱟ ᱢᱮᱱᱠᱷᱟᱱ ᱫᱚ ᱵᱟᱯᱮ ᱵᱩᱡᱷᱟᱹᱣ ᱫᱟᱲᱮᱭᱟᱜᱼᱟ, ᱪᱮᱫᱟᱜ ᱥᱮ ᱯᱨᱚᱛᱮᱠ ᱥᱴᱮᱯ ᱨᱮᱜᱮ ᱟᱹᱰᱤ ᱢᱟᱨᱟᱝ ᱢᱟᱨᱟᱝ ᱡᱤᱱᱤᱥ ᱢᱮᱱᱟᱜᱼᱟ, ᱚᱱᱟ ᱵᱟᱯᱮ ᱵᱩᱡᱷᱟᱹᱣ ᱫᱟᱲᱮᱭᱟᱜᱼᱟ᱾ ᱛᱚ ᱴᱷᱤᱠ ᱜᱮᱭᱟ, ᱛᱟᱦᱚᱞᱮ ᱵᱚᱱ ᱥᱴᱟᱨᱴ ᱞᱮᱜᱮ ᱛᱮᱦᱮᱧᱟᱜ ᱵᱷᱤᱰᱤᱭᱳ᱾ ᱯᱩᱭᱞᱩ ᱨᱮ ᱪᱟᱞᱟᱜ ᱛᱟᱵᱚᱱ ᱯᱮ ᱰᱤᱥᱠᱨᱤᱯᱥᱚᱱ, ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱯᱮ ᱰᱟᱣᱩᱱᱞᱳᱰ ᱫᱟᱲᱮᱭᱟᱜᱼᱟ᱾ ᱟᱨ ᱡᱩᱫᱤ ᱚᱠᱚᱭ ᱵᱟᱯᱮ ᱫᱟᱲᱮᱭᱟᱜ ᱠᱟᱱ ᱠᱷᱟᱱ ᱫᱚ ᱟᱹᱞᱤᱧ ᱫᱮᱠᱷᱟᱣ ᱟᱯᱮ ᱠᱟᱱᱟ ᱯᱞᱮ ᱥᱴᱳᱨ ᱠᱷᱚᱱ ᱪᱮᱫ ᱞᱮᱠᱟ ᱯᱮ ᱰᱟᱣᱩᱱᱞᱳᱰ ᱟᱯᱮ᱾ ᱯᱞᱮ ᱥᱴᱳᱨ ᱨᱮ ᱱᱚᱣᱟ ᱮᱯᱞᱤᱠᱮᱥᱚᱱ ᱫᱚ ᱧᱟᱢᱚᱜ ᱠᱟᱱᱟ᱾ ᱯᱞᱮ ᱥᱴᱳᱨ ᱪᱟᱞᱟᱣ ᱠᱟᱛᱮ ᱟᱯᱮ ᱯᱞᱮ ᱥᱴᱳᱨ ᱳᱯᱮᱱ ᱛᱟᱵᱚᱱ ᱯᱮ᱾ ᱯᱞᱮ ᱥᱴᱳᱨ ᱳᱯᱮᱱ ᱠᱟᱛᱮ ᱱᱚᱝᱠᱟ ᱤᱱᱴᱟᱨᱯᱷᱮᱥ ᱦᱮᱡ ᱞᱮᱱᱠᱷᱟᱱ ᱱᱚᱰᱮ ᱪᱮᱛᱟᱱ ᱨᱮ ᱥᱟᱨᱪ ᱵᱟᱨ ᱨᱮ ᱥᱟᱨᱪ ᱛᱟᱵᱚᱱ ᱯᱮ, ᱥᱴᱮᱯ ᱵᱟᱭ ᱥᱴᱮᱯ ᱵᱩᱡᱷᱟᱹᱣ ᱛᱟᱵᱚᱱ ᱯᱮ, ᱵᱟᱝᱠᱷᱟᱱ ᱦᱟᱸᱜ ᱵᱟᱯᱮ ᱵᱩᱡᱷᱟᱹᱣ ᱫᱟᱲᱮᱭᱟᱜᱼᱟ᱾ ᱛᱚ ᱱᱚᱰᱮ ᱥᱟᱨᱪ ᱵᱟᱨ ᱨᱮ ᱥᱟᱨᱪ ᱯᱮ ᱡᱤ ᱵᱳᱨᱰ, ᱡᱤ ᱵᱳᱨᱰ, ᱡᱤ ᱵᱳᱨᱰ ᱯᱮ ᱥᱟᱨᱪᱟ᱾ ᱡᱤ ᱵᱳᱨᱰ ᱯᱮ ᱥᱟᱨᱪ ᱞᱮᱠᱷᱟᱱ ᱱᱚᱝᱠᱟ ᱦᱤᱡᱩᱜᱼᱟ᱾ ᱛᱚ ᱠᱟᱛᱷᱟ ᱦᱩᱭᱩᱜ ᱠᱟᱱᱟ, ᱱᱮᱛᱟᱨᱟᱜ ᱱᱟᱣᱟ ᱱᱟᱣᱟ ᱢᱳᱵᱟᱭᱤᱞ ᱨᱮᱫᱚ, ᱱᱟᱣᱟ ᱢᱳᱵᱟᱭᱤᱞ ᱨᱮᱫᱚ ᱢᱟᱲᱟᱝ ᱨᱮᱜᱮ ᱯᱨᱤ ᱤᱱᱥᱴᱚᱞ ᱠᱟᱛᱮ ᱛᱟᱦᱮᱸ ᱠᱚᱜ ᱠᱟᱱᱟ ᱚᱱᱟ ᱮᱯᱞᱤᱠᱮᱥᱚᱱ ᱫᱚ, ᱟᱨ ᱚᱱᱟ ᱫᱚ ᱵᱷᱤᱡᱤᱵᱚᱞ ᱠᱟᱛᱮ ᱵᱟᱝ ᱛᱟᱦᱮᱸ ᱠᱚᱜ ᱠᱟᱱᱟ, ᱚᱱᱟ ᱠᱷᱟᱹᱛᱤᱨ ᱵᱟᱭ ᱫᱮᱠᱷᱟᱣᱮᱫᱼᱟ᱾ ᱚᱱᱟ ᱫᱚ ᱮᱠᱴᱤᱵᱷ ᱠᱟᱛᱮ ᱵᱟᱝ ᱛᱟᱦᱮᱸ ᱠᱚᱜ ᱠᱟᱱᱟ, ᱮᱠᱴᱤᱵᱷ ᱛᱮ ᱦᱩᱭᱩᱜᱼᱟ᱾ ᱟᱨ ᱚᱱᱟ ᱞᱟᱹᱜᱤᱫ ᱛᱮ ᱥᱮᱴᱤᱝ ᱪᱟᱞᱟᱣ ᱠᱟᱛᱮ ᱮᱠᱴᱤᱵᱷ ᱦᱩᱭᱩᱜᱼᱟ᱾ ᱚᱱᱟ ᱱᱟᱦᱟᱜ ᱤᱧ ᱞᱟᱹᱭ ᱟᱯᱮᱭᱟ ᱱᱤᱛᱚᱜ ᱚᱠᱟ ᱞᱮᱠᱟ ᱯᱮ ᱠᱟᱹᱢᱤ ᱦᱚᱨᱟᱭᱟ, ᱚᱱᱟ ᱠᱟᱹᱢᱤ ᱦᱚᱨᱟᱧ ᱫᱮᱠᱷᱟᱣ ᱟᱯᱮᱭᱟ᱾ ᱛᱚ ᱚᱠᱚᱭ ᱡᱩᱫᱤ ᱯᱞᱮ ᱥᱴᱳᱨ ᱨᱮ ᱪᱟᱞᱟᱣ ᱠᱟᱛᱮ ᱱᱚᱝᱠᱟ ᱟᱯᱰᱮᱴ ᱮ ᱫᱮᱠᱷᱟᱣᱟ, ᱱᱚᱝᱠᱟ ᱟᱯᱰᱮᱴ ᱮ ᱫᱮᱠᱷᱟᱣᱟ, ᱤᱱᱥᱴᱚᱞ ᱫᱚ ᱵᱟᱭ ᱫᱮᱠᱷᱟᱣᱟ ᱱᱟᱦᱟᱜ, ᱪᱮᱫᱟᱜ ᱥᱮ ᱱᱚᱣᱟ ᱫᱚ ᱟᱹᱰᱤ ᱫᱤᱱ ᱨᱮ ᱤᱱᱥᱴᱚᱞ ᱠᱟᱛᱮ ᱢᱮᱱᱟᱜᱼᱟ, ᱯᱨᱤ ᱤᱱᱥᱴᱚᱞ ᱛᱟᱦᱮᱱ ᱠᱟᱱᱟ ᱥᱮ, ᱟᱯᱰᱮᱴ ᱜᱮ ᱱᱟᱦᱟᱜ ᱫᱮᱠᱷᱟᱜᱼᱟ᱾ ᱟᱨ ᱡᱩᱫᱤ ᱚᱠᱚᱭ ᱱᱚᱰᱮ ᱤᱱᱥᱴᱚᱞ ᱮ ᱫᱮᱠᱷᱟᱣᱮᱫᱼᱟ, ᱮᱱᱠᱷᱟᱱ ᱫᱚ ᱩᱱᱤᱭᱟᱜ ᱢᱳᱵᱟᱭᱤᱞ ᱨᱮᱫᱚ ᱤᱱᱥᱴᱚᱞ ᱫᱚ ᱵᱟᱝ ᱦᱩᱭ ᱠᱟᱱᱟ᱾ ᱛᱚ ᱟᱯᱮ ᱤᱱᱥᱴᱚᱞ ᱛᱮ ᱦᱩᱭ ᱟᱯᱮ, ᱤᱱᱥᱴᱚᱞ ᱛᱟᱵᱚᱱ ᱯᱮ᱾ ᱟᱹᱞᱤᱧ ᱱᱚᱰᱮ ᱟᱯᱰᱮᱴ ᱮ ᱫᱮᱠᱷᱟᱣᱮᱫᱼᱟ, ᱟᱹᱞᱤᱧ ᱠᱟᱹᱴᱤᱡ ᱞᱤᱧ ᱟᱯᱰᱮᱴᱮᱜᱼᱟ᱾ ᱟᱯᱰᱮᱴ ᱦᱩᱭ ᱞᱮᱱᱠᱷᱟᱱ ᱱᱟᱦᱟᱜ ᱦᱟᱱᱛᱮᱱᱟᱜ ᱵᱷᱤᱰᱤᱭᱳ ᱞᱤᱧ ᱞᱟᱹᱭ ᱟᱯᱮ ᱠᱟᱱᱟ᱾ ᱛᱚ ᱠᱟᱹᱴᱤᱡ ᱱᱚᱰᱮ ᱱᱮᱴ ᱠᱟᱹᱴᱤᱡ ᱥᱞᱳ ᱜᱮᱭᱟ ᱱᱟᱦᱟᱜ, ᱠᱟᱹᱴᱤᱡ ᱞᱤᱧ ᱯᱩᱥ ᱫᱚᱦᱚᱭᱮᱫᱼᱟ ᱵᱷᱤᱰᱤᱭᱳ᱾ ᱵᱟᱝᱟ, ᱞᱟᱜᱮ ᱦᱩᱭᱩᱜ ᱠᱟᱱᱟ, ᱦᱟᱯᱮ᱾ 2 MB ᱨᱮ ᱪᱟᱹᱞᱩᱭᱮᱱᱟ ᱠᱟᱹᱴᱤᱡ ᱱᱚᱣᱟ ᱫᱚ᱾ ᱴᱷᱤᱠ ᱜᱮᱭᱟ, ᱛᱚᱵᱮ ᱱᱚᱜᱼᱚᱭ ᱱᱟᱦᱟᱜ ᱦᱩᱭᱱᱟ᱾ ᱥᱴᱮᱯ ᱵᱟᱭ ᱥᱴᱮᱯ ᱧᱮᱞ ᱛᱟᱵᱚᱱ ᱯᱮ, ᱟᱞᱚᱯᱮ ᱥᱠᱤᱯᱟ ᱵᱷᱤᱰᱤᱭᱳ, ᱮᱱᱠᱷᱟᱱ ᱯᱩᱨᱟᱹ ᱰᱤᱴᱮᱞᱥ ᱯᱮ ᱵᱟᱲᱟᱭ ᱫᱟᱲᱮᱭᱟᱜᱼᱟ᱾ ᱛᱚ ᱤᱱᱥᱴᱚᱞᱚᱜ ᱠᱟᱱᱟ, ᱠᱟᱹᱴᱤᱡ ᱱᱟᱥᱮᱱᱟᱜ ᱛᱟᱺᱜᱤ ᱛᱟᱵᱚᱱ ᱯᱮ᱾ ᱤᱱᱥᱴᱚᱞᱰ ᱦᱩᱭᱱᱟ᱾ ᱛᱚ ᱤᱱᱥᱴᱚᱞ ᱦᱩᱭ ᱯᱚᱨᱮ ᱱᱚᱰᱮ ᱰᱟᱭᱨᱮᱠᱴ ᱚᱱᱟ ᱨᱮᱜᱮ ᱠᱞᱤᱠ ᱛᱟᱵᱚᱱ ᱯᱮ᱾ ᱱᱚᱰᱮ ᱠᱞᱤᱠ ᱠᱟᱛᱮ ᱫᱚ ᱳᱯᱮᱱ ᱵᱟᱭ ᱫᱮᱠᱷᱟᱜᱼᱟ, ᱱᱤᱛᱚᱜ ᱳᱯᱮᱱ ᱵᱟᱭ ᱫᱮᱠᱷᱟᱜᱼᱟ᱾ ᱪᱮᱫᱟᱜ ᱪᱮ ᱱᱚᱣᱟ ᱫᱚ ᱡᱮᱦᱮᱛᱩ ᱜᱩᱜᱩᱞᱟᱜ ᱠᱤᱵᱳᱨᱰ ᱠᱟᱱᱟ, ᱚᱱᱟ ᱠᱷᱟᱹᱛᱤᱨ ᱵᱟᱭ ᱫᱮᱠᱷᱟᱜᱼᱟ᱾ ᱛᱚ ᱟᱯᱮ ᱚᱱᱟ ᱞᱟᱹᱜᱤᱫ ᱛᱮ ᱚᱱᱟ ᱪᱤᱱᱛᱟᱹ ᱨᱮᱱᱟᱜ ᱪᱮᱫ ᱦᱚᱸ ᱵᱟᱝ ᱠᱟᱱᱟ᱾ ᱟᱯᱮ ᱥᱮᱴᱤᱝ ᱪᱟᱞᱟᱜ ᱯᱮ, ᱥᱮᱴᱤᱝ ᱪᱟᱞᱟᱜ ᱯᱮ, ᱟᱯᱮ ᱥᱮᱴᱤᱝ ᱠᱷᱚᱱ ᱯᱮ ᱪᱟᱞᱟᱣ ᱫᱟᱲᱮᱭᱟᱜᱼᱟ᱾ ᱥᱮᱴᱤᱝ ᱨᱮᱯᱮ ᱧᱟᱢᱟ᱾ ᱥᱮᱴᱤᱝ ᱨᱮ ᱦᱮᱡ ᱠᱟᱛᱮ ᱱᱚᱰᱮ ᱚᱠᱚᱭᱟᱜ ᱪᱮᱛᱟᱱ ᱨᱮ ᱥᱟᱨᱪ ᱵᱟᱨ ᱛᱟᱦᱮᱸ ᱠᱚᱜᱼᱟ, ᱩᱱᱠᱩ ᱚᱸᱰᱮ ᱠᱷᱚᱱ ᱰᱟᱭᱨᱮᱠᱴ ᱯᱮ ᱥᱟᱨᱪ ᱫᱟᱲᱮᱭᱟᱜᱼᱟ᱾ ᱟᱨ ᱵᱟᱝᱠᱷᱟᱱ ᱱᱚᱰᱮ ᱢᱤᱫᱴᱟᱝ ᱮᱰᱤᱥᱚᱱᱟᱞ ᱥᱮᱴᱤᱝ ᱢᱮᱱᱟᱜᱼᱟ᱾ ᱮᱰᱤᱥᱚᱱᱟᱞ ᱥᱮᱴᱤᱝ ᱪᱟᱞᱟᱣ ᱠᱟᱛᱮ ᱞᱮᱝᱜᱩᱭᱮᱡᱽ ᱮᱱᱰ ᱤᱱᱯᱩᱴ ᱥᱮᱴᱤᱝ ᱨᱮ ᱪᱟᱞᱟᱜ ᱛᱟᱵᱚᱱ ᱯᱮ᱾ ᱞᱮᱝᱜᱩᱭᱮᱡᱽ ᱮᱱᱰ ᱤᱱᱯᱩᱴ ᱥᱮᱴᱤᱝ ᱪᱟᱞᱟᱣ ᱠᱟᱛᱮ ᱠᱚᱨᱮᱱᱴ ᱠᱤᱵᱳᱨᱰ, ᱠᱚᱨᱮᱱᱴ ᱠᱤᱵᱳᱨᱰ ᱵᱟᱝᱠᱷᱟᱱ ᱫᱚ ᱢᱮᱱᱮᱡᱽ ᱠᱤᱵᱳᱨᱰ ᱨᱮ ᱵᱚᱞᱚᱱ ᱛᱟᱵᱚᱱ ᱯᱮ᱾ ᱢᱮᱱᱮᱡᱽ ᱠᱤᱵᱳᱨᱰ, ᱢᱮᱱᱮᱡᱽ ᱠᱤᱵᱳᱨᱰ ᱨᱮ ᱦᱮᱡ ᱠᱟᱛᱮ ᱱᱚᱰᱮ ᱫᱚ ᱱᱟᱦᱟᱜ ᱡᱤᱵᱳᱨᱰ ᱫᱚ ᱵᱟᱝ ᱮᱠᱴᱤᱵᱷ ᱠᱚᱜᱼᱟ, ᱚᱱᱟ ᱪᱮᱛᱟᱱ ᱨᱮ ᱮᱢ ᱟᱠᱟᱱ ᱫᱚ ᱚᱱᱟ ᱫᱚ ᱚᱱᱟ ᱤᱱᱮᱠᱴᱤᱵᱷ ᱨᱮ ᱛᱟᱦᱮᱸ ᱠᱚᱜᱼᱟ, ᱵᱩᱡᱷᱟᱹᱣ ᱠᱮᱫᱼᱟ ᱯᱮ? ᱛᱚ ᱱᱚᱝᱠᱟ ᱱᱟᱦᱟᱜ ᱛᱟᱦᱮᱸ ᱠᱚᱜᱼᱟ᱾ ᱱᱚᱣᱟ ᱡᱤᱵᱳᱨᱰ ᱱᱚᱰᱮ ᱚᱯᱥᱚᱱ ᱦᱤᱡᱩᱜᱼᱟ, ᱱᱚᱰᱮ ᱡᱤᱵᱳᱨᱰ ᱮᱠᱴᱤᱵᱷ ᱛᱟᱵᱚᱱ ᱯᱮ᱾ ᱮᱠᱴᱤᱵᱷ ᱠᱟᱛᱮ ᱥᱮᱴᱤᱝ ᱨᱮ ᱪᱟᱞᱟᱜ ᱛᱟᱵᱚᱱ ᱯᱮ᱾ ᱥᱮᱴᱤᱝ ᱨᱮ ᱵᱚᱞᱚ ᱠᱟᱛᱮ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱡᱤᱵᱳᱨᱰ ᱵᱷᱤᱛᱨᱤ ᱯᱮ ᱵᱚᱞᱚ ᱟᱠᱟᱱᱟ ᱱᱟᱦᱟᱜ, ᱵᱩᱡᱷᱟᱹᱣ ᱥᱮ? ᱛᱚ ᱡᱤᱵᱳᱨᱰ ᱵᱷᱤᱛᱤᱨ ᱨᱮ ᱯᱮ ᱵᱚᱞᱚᱱ ᱠᱷᱟᱱ ᱫᱚ ᱱᱚᱰᱮ ᱞᱮᱝᱜᱩᱭᱮᱡᱽ ᱨᱮᱯᱮ ᱠᱞᱤᱠ ᱠᱮᱜᱼᱟ᱾ ᱞᱮᱝᱜᱩᱭᱮᱡᱽ ᱨᱮ ᱠᱞᱤᱠ ᱛᱟᱭᱚᱢ ᱱᱟᱦᱟᱜ ᱱᱟᱰᱮ ᱞᱟᱛᱟᱨ ᱨᱮ ᱚᱞ ᱟᱠᱟᱱ ᱫᱚ ᱮᱰ ᱠᱤᱵᱳᱨᱰ, ᱮᱰ ᱠᱤᱵᱳᱨᱰ ᱨᱮ ᱠᱞᱤᱠ ᱛᱟᱵᱚᱱ ᱯᱮ᱾ ᱮᱰ ᱠᱤᱵᱳᱨᱰ ᱨᱮ ᱠᱞᱤᱠ ᱛᱟᱭᱚᱢ ᱱᱚᱰᱮ ᱟᱹᱰᱤᱜᱟᱱ ᱚᱯᱥᱚᱱ ᱦᱤᱡᱩᱜᱼᱟ, ᱟᱹᱰᱤᱜᱟᱱ ᱞᱮᱝᱜᱩᱭᱮᱡᱽ ᱦᱤᱡᱩᱜᱼᱟ᱾ ᱢᱮᱱᱫᱚ ᱱᱚᱰᱮ ᱟᱵᱚ ᱪᱮᱫ ᱫᱚᱨᱠᱟᱨ ᱛᱟᱵᱚᱱ? ᱥᱟᱱᱛᱟᱲᱤ ᱚᱞᱪᱤᱠᱤ, ᱥᱟᱱᱛᱟᱲᱤ ᱚᱞᱪᱤᱠᱤ ᱫᱚᱨᱠᱟᱨ ᱛᱟᱵᱚᱱ᱾ ᱢᱮᱱᱠᱷᱟᱱ ᱱᱚᱰᱮ ᱦᱮᱱᱟᱜᱼᱟ ᱟᱹᱞᱤᱧ, ᱟᱨ ᱡᱩᱫᱤ ᱵᱟᱯᱮ ᱧᱟᱢᱮᱫ ᱠᱷᱟᱱ ᱰᱟᱭᱨᱮᱠᱴ ᱪᱮᱛᱟᱱ ᱨᱮ ᱥᱟᱨᱪ ᱮᱢ ᱟᱠᱟᱫᱼᱟ, ᱥᱟᱨᱪ ᱨᱮ ᱚᱞᱪᱤᱠᱤ ᱢᱮᱱᱛᱮ ᱯᱮ ᱥᱟᱨᱪᱟ᱾ ᱚᱞᱪᱤᱠᱤ, ᱚᱞᱪᱤᱠᱤ ᱚᱞ ᱠᱟᱛᱮ ᱰᱟᱭᱨᱮᱠᱴ ᱯᱮ ᱥᱟᱨᱪ ᱜᱚᱫ ᱠᱟᱜᱼᱟ᱾ ᱚᱞᱪᱤᱠᱤ ᱵᱟᱭ ᱦᱮᱡ ᱞᱮᱱᱟ, ᱥᱟᱱᱛᱟᱲᱤ ᱜᱮ ᱥᱟᱨᱪ ᱯᱮ, ᱥᱟᱱᱛᱟᱲᱤ᱾ ᱥᱟᱱᱛᱟᱲᱤ ᱥᱟᱨᱪ ᱠᱮᱜᱼᱟ ᱯᱮ, ᱥᱟᱱᱛᱟᱲᱤ ᱛᱮ ᱠᱷᱟᱱ ᱫᱚ ᱦᱤᱡᱩᱜ ᱠᱟᱱᱟ᱾ ᱛᱚ ᱥᱟᱱᱛᱟᱲᱤ ᱥᱟᱨᱪ ᱚᱱᱟ ᱥᱟᱱᱛᱟᱲᱤ ᱨᱮ ᱠᱞᱤᱠ ᱛᱟᱭᱚᱢ ᱛᱚ ᱱᱚᱝᱠᱟ ᱦᱤᱡᱩᱜ ᱟᱹᱱᱤᱡ᱾ ᱯᱩᱭᱞᱩ ᱨᱮ ABC ᱛᱤᱨᱚ ᱪᱤᱱᱦᱟᱹ ᱠᱟᱛᱮ ᱥᱟᱱᱛᱟᱲᱤ ᱚᱞ ᱟᱠᱟᱱᱟ᱾ ᱚᱱᱟ ᱫᱚ ᱢᱟᱱᱮ ᱚᱱᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱚᱱᱟ ᱫᱚ ᱤᱝᱞᱤᱥ ᱛᱮᱯᱮ ᱚᱞ ᱞᱮᱠᱷᱟᱱ ᱫᱚ ᱥᱟᱱᱛᱟᱲᱤ ᱛᱮ ᱚᱞᱚᱜᱼᱟ᱾ ᱤᱝᱞᱤᱥ ᱛᱮᱯᱮ ᱚᱞ ᱞᱮᱠᱷᱟᱱ ᱥᱟᱱᱛᱟᱲᱤ ᱛᱮ ᱚᱞᱚᱜᱼᱟ᱾ ᱟᱨ ᱤᱱᱟᱹ ᱛᱟᱭᱚᱢ ᱱᱟᱦᱟᱜ ᱡᱚᱡᱚᱢ ᱯᱟᱦᱴᱟ ᱨᱮ ᱫᱮᱠᱷᱟᱣ ᱟᱠᱟᱫ ᱛᱮ ᱥᱟᱱᱛᱟᱲᱤ ᱠᱷᱟᱹᱞᱤ ᱚᱞ ᱟᱠᱟᱱᱟ᱾ ᱚᱱᱟ ᱫᱚ ᱯᱩᱨᱟᱹ ᱥᱟᱱᱛᱟᱲᱤ ᱛᱮᱜᱮ ᱫᱮᱠᱷᱟᱣ ᱟᱠᱟᱫᱼᱟ᱾ ᱚᱱᱟ ᱵᱟᱱᱟᱨ ᱜᱮ ᱴᱤᱠ ᱛᱟᱵᱚᱱ ᱯᱮ᱾ ᱟᱹᱞᱤᱧ ᱫᱚ ᱵᱟᱱᱟᱨ ᱫᱚᱨᱠᱟᱨ ᱛᱟᱹᱞᱤᱧ᱾ ᱟᱯᱮ ᱡᱩᱫᱤ ᱠᱷᱟᱹᱞᱤ ᱥᱟᱱᱛᱟᱲ ᱫᱚᱨᱠᱟᱨ ᱛᱟᱯᱮ ᱠᱷᱟᱱ ᱫᱚ ᱥᱟᱱᱛᱟᱲ ᱨᱮᱯᱮ ᱴᱤᱠᱟ, ᱟᱨ ᱡᱩᱫᱤ ᱤᱝᱞᱤᱥ ᱛᱮᱯᱮ ᱚᱞᱟ, ᱥᱟᱱᱛᱟᱲᱤ ᱛᱮ ᱚᱞᱚᱜᱼᱟ᱾ ᱚᱱᱟᱜᱮ ᱟᱹᱰᱤ ᱵᱷᱟᱹᱜᱤ ᱟᱹᱞᱤᱧ ᱞᱤᱧ ᱢᱮᱱᱮᱫᱼᱟ᱾ ᱛᱚ ᱴᱷᱤᱠ ᱜᱮᱭᱟ, ᱟᱨ ᱱᱚᱣᱟ ᱠᱚ ᱡᱷᱚᱛᱚ ᱴᱤᱠ ᱛᱟᱵᱚᱱ ᱯᱮ᱾ ᱴᱤᱠ ᱠᱟᱛᱮ ᱞᱟᱛᱟᱨ ᱨᱮ ᱚᱞ ᱟᱠᱟᱱ ᱫᱚ ᱰᱚᱱ, ᱚᱸᱰᱮ ᱰᱚᱱ ᱠᱮᱜᱼᱟ ᱯᱮ᱾ ᱱᱤᱛᱚᱜ ᱱᱚᱰᱮᱱᱟᱜ ᱠᱟᱹᱢᱤ ᱦᱚᱨᱟ ᱪᱟᱵᱟ ᱟᱠᱟᱱᱟ᱾ ᱛᱚ ᱵᱮᱠ ᱟᱵᱚᱱ, ᱵᱮᱠ ᱠᱮᱜᱼᱟ ᱵᱚᱱ᱾ ᱵᱮᱠ ᱯᱚᱨᱮ ᱱᱚᱰᱮ ᱯᱟᱨᱯᱷᱚᱨᱢᱮᱱᱥ ᱨᱮᱵᱚᱱ ᱠᱞᱤᱠᱟ᱾ ᱯᱟᱨᱯᱷᱚᱨᱢᱮᱱᱥ ᱨᱮ ᱠᱞᱤᱠ ᱛᱟᱭᱚᱢ ᱱᱚᱰᱮ ᱡᱟᱦᱟᱸ ᱛᱤᱱᱟᱹᱜ ᱪᱮᱛᱟᱱ ᱨᱮ ᱱᱚᱢᱵᱚᱨ ᱨᱚ, ᱤᱱᱟᱹ ᱠᱷᱟᱱ ᱫᱚ ᱪᱮᱛᱟᱱ ᱨᱮ ᱱᱚᱢᱵᱚᱨ ᱨᱮ ᱫᱮᱠᱷᱟᱣᱟ, ᱚᱱᱟ ᱤᱱᱮᱠᱴᱤᱵᱷ ᱛᱟᱦᱮᱸ ᱠᱚᱜᱼᱟ, ᱚᱱᱟ ᱮᱠᱴᱤᱵᱷ ᱛᱟᱵᱚᱱ ᱯᱮ᱾ ᱟᱨ ᱚᱠᱚᱭ ᱠᱚ ᱱᱟᱦᱟᱜ ᱪᱮᱫ ᱠᱚ ᱫᱚᱨᱠᱟᱨ ᱛᱟᱯᱮ, ᱚᱱᱟ ᱫᱚ ᱟᱯᱮ ᱡᱟᱨ ᱡᱮᱢᱚᱱ ᱜᱮ ᱮᱠᱴᱤᱵᱷ ᱯᱮ, ᱚᱱᱟ ᱫᱚ ᱟᱯᱮᱭᱟᱜ ᱚᱠᱚᱭ ᱵᱷᱟᱹᱜᱤ᱾ ᱛᱚ ᱛᱷᱤᱢ ᱠᱚ ᱪᱮᱧᱡᱽ ᱯᱮ᱾ ᱟᱹᱞᱤᱧ ᱱᱚᱣᱟ ᱛᱷᱤᱢ ᱞᱤᱧ ᱥᱤᱞᱮᱠᱴ ᱠᱟᱜᱼᱟ᱾ ᱛᱚ ᱚᱱᱟ ᱛᱷᱤᱢ ᱨᱮ ᱠᱞᱤᱠ ᱠᱟᱛᱮ ᱱᱟᱦᱟᱜ ᱱᱚᱰᱮ ᱠᱤ ᱵᱚᱰᱚᱨᱥ ᱨᱮᱫᱚ ᱮᱠᱴᱤᱵᱷ ᱠᱟᱜ ᱛᱟᱵᱚᱱ ᱯᱮ᱾ ᱠᱤ ᱵᱚᱰᱚᱨᱥ ᱫᱚ ᱮᱠᱴᱤᱵᱷ ᱠᱟᱜ ᱛᱟᱵᱚᱱ ᱯᱮ, ᱛᱟᱨᱯᱚᱨᱮ ᱮᱯᱞᱟᱭ ᱠᱟᱜ ᱯᱮ, ᱟᱹᱰᱤ ᱵᱷᱟᱹᱜᱤᱜᱼᱟ᱾ ᱛᱚ ᱴᱮᱠᱥᱴ ᱠᱚᱨᱮᱠᱥᱚᱱ, ᱴᱮᱠᱥᱴ ᱠᱚᱨᱮᱠᱥᱚᱱ ᱨᱮ ᱡᱩᱫᱤ ᱟᱯᱮ ᱯᱮ ᱪᱟᱦᱟᱣ ᱢᱮᱱᱠᱷᱟᱱ ᱫᱚ ᱡᱟᱦᱟᱱᱟᱜ ᱡᱩᱫᱤ ᱵᱷᱩᱞ ᱵᱷᱟᱞ ᱯᱮ ᱚᱞ ᱠᱮᱜᱼᱟ, ᱮᱱᱠᱷᱟᱱ ᱫᱚ ᱟᱡ ᱛᱮᱜᱮ ᱚᱴᱳᱢᱮᱴᱤᱠᱞᱤ ᱠᱚᱨᱮᱠᱥᱚᱱᱚᱜᱼᱟ᱾ ᱚᱱᱟ ᱫᱚ ᱥᱟᱡᱮᱥᱚᱱ ᱨᱮ ᱦᱤᱡᱩᱜᱼᱟ, ᱡᱮᱛᱮ ᱡᱟᱦᱟᱱᱟᱜ ᱣᱟᱨᱰ ᱯᱮ ᱚᱞᱮᱜᱼᱟ, ᱣᱟᱨᱰ ᱚᱞ ᱡᱚᱠᱷᱚᱱ ᱡᱩᱫᱤ ᱦᱳᱭᱛᱳ ᱢᱤᱫᱴᱟᱝ ᱚᱠᱠᱷᱚᱨ ᱜᱮᱯᱮ ᱵᱷᱩᱞ ᱠᱮᱜᱼᱟ, ᱮᱱᱠᱷᱟᱱ ᱫᱚ ᱚᱱᱟ ᱥᱟᱡᱮᱥᱚᱱ ᱨᱮ ᱪᱮᱛᱟᱱ ᱨᱮ ᱦᱤᱡᱩᱜᱼᱟ, ᱚᱠᱟ ᱴᱷᱤᱠ ᱠᱚᱨᱮᱠᱥᱚᱱ ᱞᱟᱹᱜᱤᱫ ᱚᱴᱳᱢᱮᱴᱤᱠᱞᱤ ᱠᱚᱨᱮᱠᱥᱚᱱᱚᱜᱼᱟ, ᱵᱟᱝᱠᱷᱟᱱ ᱪᱮᱛᱟᱱ ᱨᱮ ᱥᱟᱡᱮᱥᱚᱱ ᱨᱮ ᱦᱤᱡᱩᱜᱼᱟ᱾ ᱱᱚᱣᱟ ᱫᱚ ᱟᱯᱮ ᱡᱟᱨ ᱡᱮᱢᱚᱱ ᱚᱴᱳ ᱠᱚᱨᱮᱠᱥᱚᱱ ᱱᱚᱜᱼᱚ ᱱᱚᱸᱰᱮ ᱮᱢ ᱟᱠᱟᱫ ᱫᱚᱭ, ᱚᱱᱟ ᱚᱴᱳ ᱠᱚᱨᱮᱠᱥᱚᱱ ᱫᱚᱯᱮ ᱮᱠᱴᱤᱵᱷ ᱫᱟᱲᱮᱭᱟᱜᱼᱟ᱾ ᱟᱹᱞᱤᱧ ᱫᱚ ᱵᱟᱹᱞᱤᱧ ᱮᱠᱴᱤᱵᱷᱮᱜᱼᱟ᱾ ᱛᱚ ᱱᱚᱸᱰᱮᱱᱟᱜ ᱠᱟᱹᱢᱤ ᱦᱚᱨᱟ ᱪᱟᱵᱟ ᱟᱠᱟᱱᱟ᱾ ᱛᱚ ᱟᱨ ᱠᱟᱹᱴᱤᱡ ᱞᱤᱧ ᱫᱮᱠᱷᱟᱣ ᱟᱯᱮ ᱠᱟᱱᱟ᱾ ᱚᱱᱟ ᱫᱚ ᱦᱟᱸᱜ ᱯᱷᱨᱚᱱᱴ ᱨᱮ ᱡᱮ ᱵᱟᱭ ᱫᱮᱠᱷᱟᱣᱮᱜᱼᱟ, ᱚᱱᱟ ᱫᱚ ᱪᱮᱫ ᱞᱮᱠᱟ ᱨᱮ ᱫᱮᱠᱷᱟᱣᱟᱭ? ᱚᱱᱟ ᱫᱚ ᱮᱰᱵᱷᱟᱱᱥ ᱨᱮ ᱪᱟᱞᱟᱜ ᱛᱟᱵᱚᱱ ᱯᱮ᱾ ᱮᱰᱵᱷᱟᱱᱥ ᱨᱮ ᱪᱟᱞᱟᱜ ᱠᱟᱛᱮ ᱱᱚᱰᱮ ᱥᱳ ᱮᱯ ᱟᱭᱠᱚᱱ, ᱱᱚᱰᱮ ᱡᱩᱫᱤ ᱯᱮ ᱟᱯᱮ ᱯᱮ ᱠᱞᱤᱠᱟ, ᱢᱮᱱᱠᱷᱟᱱ ᱫᱚ ᱥᱳ ᱮᱯ ᱟᱭᱠᱚᱱ, ᱚᱱᱟ ᱥᱳ ᱮᱯ ᱟᱭᱠᱚᱱ ᱨᱮ ᱯᱮ ᱠᱞᱤᱠ ᱠᱷᱟᱱ ᱫᱚ ᱦᱟᱸᱰᱮ ᱫᱮᱠᱷᱟᱣᱟᱭ᱾ ᱛᱚ ᱟᱹᱞᱤᱧ ᱫᱚ ᱦᱚᱸ ᱫᱮᱠᱷᱟᱣ ᱨᱮᱦᱚᱸ ᱪᱮᱫ ᱦᱚᱸ ᱚᱥᱩᱵᱤᱫᱷᱟ ᱵᱟᱝ᱾ ᱴᱷᱤᱠ ᱜᱮᱭᱟ, ᱱᱚᱰᱮ ᱱᱤᱛᱚᱜ ᱠᱟᱹᱢᱤ ᱦᱚᱨᱟ ᱪᱟᱵᱟ ᱟᱠᱟᱱᱟ᱾ ᱛᱟᱦᱚᱞᱮ ᱱᱤᱱᱟᱹᱜ ᱜᱮ ᱛᱟᱦᱮᱸ ᱠᱟᱱᱟ ᱥᱮᱴᱤᱝ᱾ ᱥᱮᱴᱤᱝ ᱫᱚ ᱱᱤᱱᱟᱹᱜ ᱜᱮ᱾ ᱛᱚ ᱧᱮᱞᱟᱵᱚᱱ ᱪᱮᱫ ᱞᱮᱠᱟᱭ ᱠᱟᱹᱢᱤ ᱠᱟᱱᱟ ᱚᱱᱟ᱾ ᱡᱟᱦᱟᱱᱟᱜ ᱜᱮ ᱢᱤᱫᱴᱟᱝ ᱵᱚᱱ, ᱱᱚᱰᱮ ᱜᱮ ᱟᱹᱞᱤᱧ ᱞᱤᱧ ᱚᱞᱮᱫᱼᱟ ᱱᱟᱦᱟᱜ᱾ ᱫᱷᱚᱨᱟ ᱡᱟᱠ ᱱᱤᱛᱚᱜ ᱫᱚ ᱟᱹᱞᱤᱧ ᱱᱚᱜᱼᱚ ᱱᱚᱣᱟ ᱠᱤᱵᱳᱨᱰ ᱛᱮᱞᱤᱧ ᱤᱭᱩᱡᱮᱫ ᱛᱟᱦᱮᱸᱫ, ᱱᱚᱣᱟ ᱠᱤᱵᱳᱨᱰ ᱪᱮᱫ ᱞᱮᱠᱟ ᱞᱤᱧ ᱪᱮᱧᱡᱟ, ᱦᱮᱸ ᱥᱮ? ᱚᱱᱟ ᱠᱤᱵᱳᱨᱰ ᱪᱮᱧᱡᱽ ᱞᱟᱹᱜᱤᱫ ᱛᱮᱠᱷᱟᱱ ᱫᱚ ᱚᱱᱟ ᱥᱯᱮᱥ ᱵᱚᱴᱚᱢ ᱡᱟᱦᱟᱸ ᱤᱝᱞᱤᱥ ᱚᱞ ᱟᱠᱟᱱᱟ, ᱚᱸᱰᱮ ᱠᱞᱤᱠ ᱫᱚᱦᱚᱭ ᱛᱟᱵᱚᱱ ᱯᱮ᱾ ᱚᱸᱰᱮ ᱠᱞᱤᱠ ᱫᱚᱦᱚᱭ ᱛᱟᱵᱚᱱ ᱯᱮ᱾ ᱚᱸᱰᱮ ᱠᱞᱤᱠ ᱠᱟᱛᱮ ᱞᱮᱠᱷᱟᱱ ᱫᱚ ᱱᱚᱸᱰᱮ ᱡᱤ ᱵᱳᱨᱰ ᱦᱤᱡᱩᱜ ᱠᱟᱱᱟ, ᱡᱤ ᱵᱳᱨᱰ ᱚᱯᱥᱚᱱ᱾ ᱚᱱᱟ ᱡᱤ ᱵᱳᱨᱰ ᱨᱮ ᱠᱞᱤᱠ ᱛᱟᱵᱚᱱ ᱯᱮ, ᱮᱱᱠᱷᱟᱱ ᱫᱚ ᱡᱤ ᱵᱳᱨᱰ ᱨᱮᱱᱟᱜ ᱠᱤᱵᱳᱨᱰ ᱦᱤᱡᱩᱜᱼᱟ, ᱵᱩᱡᱷᱟᱹᱣ ᱥᱮ? ᱛᱚ ᱱᱤᱛᱚᱜ ᱡᱤ ᱵᱳᱨᱰ ᱠᱤᱵᱳᱨᱰ ᱱᱚᱣᱟ ᱠᱟᱱᱟ, ᱦᱮᱸ ᱞᱟ? ᱮᱱᱠᱷᱟᱱ ᱥᱟᱱᱛᱟᱲᱤ ᱢᱟ ᱵᱟᱭ ᱫᱮᱠᱷᱟᱣᱮᱫᱼᱟ, ᱥᱟᱱᱛᱟᱲᱤ ᱪᱮᱫ ᱞᱮᱠᱟ ᱵᱚᱱ ᱚᱞᱟ? ᱥᱟᱱᱛᱟᱲᱤ ᱚᱞ ᱞᱟᱹᱜᱤᱫ ᱛᱮᱠᱷᱟᱱ ᱫᱚ ᱟᱨᱦᱚᱸ ᱚᱱᱮ ᱤᱝᱞᱤᱥ ᱥᱯᱮᱥ ᱵᱚᱴᱚᱢ ᱨᱮ ᱠᱞᱤᱠ ᱫᱚᱦᱚ ᱞᱮᱠᱷᱟᱱ ᱫᱚ ᱪᱮᱛᱟᱱ ᱨᱮ ᱦᱤᱡᱩᱜ ᱛᱟᱵᱚᱱᱟ ᱱᱟᱦᱟᱜ ᱪᱮᱧᱡᱽ ᱠᱤᱵᱳᱨᱰ᱾ ᱡᱩᱫᱤ ᱚᱱᱠᱟ ᱵᱟᱝ ᱜᱟᱱᱚᱜ ᱠᱟᱱ ᱛᱟᱯᱮ ᱠᱷᱟᱱ ᱫᱚ ᱥᱟᱭᱤᱰ ᱨᱮ ᱱᱚᱜᱼᱚᱭ ᱤᱭᱟᱹ ᱣᱟᱨᱞᱰ ᱞᱮᱠᱟ, ᱣᱟᱨᱞᱰ ᱢᱟᱱᱮ ᱯᱨᱤᱛᱷᱤᱵᱤ ᱞᱮᱠᱟ ᱪᱤᱱᱦᱟᱹ ᱮᱢ ᱟᱠᱟᱫ ᱫᱚ, ᱟᱭᱠᱚᱱ ᱮᱢ ᱟᱠᱟᱫ ᱫᱚ, ᱚᱱᱟ ᱞᱮᱯᱷᱴ ᱥᱟᱭᱤᱰ ᱥᱯᱮᱥ ᱫᱷᱟᱨᱮ ᱨᱮ ᱚᱸᱰᱮ ᱠᱞᱤᱠ ᱛᱟᱵᱚᱱ ᱯᱮ᱾ ᱱᱚᱜᱼᱚᱭ ᱥᱟᱱᱛᱟᱲᱤ, ᱱᱚᱣᱟ ᱫᱚ ᱥᱟᱱᱛᱟᱲᱤ ᱤᱝᱞᱤᱥ, ᱱᱚᱰᱮ ᱥᱟᱱᱛᱟᱲᱤ ᱤᱝᱞᱤᱥ ᱚᱞ ᱮᱱᱟ᱾ ᱱᱚᱣᱟ ᱫᱚ ᱤᱝᱞᱤᱥ ᱛᱮᱯᱮ ᱚᱞᱟ, ᱩᱲᱤᱭᱟᱹ ᱛᱮ ᱚᱞᱚᱜᱼᱟ, ᱥᱚᱨᱤ, ᱤᱝᱞᱤᱥ ᱛᱮᱯᱮ ᱚᱞᱟ, ᱥᱟᱱᱛᱟᱲᱤ ᱛᱮ ᱚᱞᱚᱜᱼᱟ, ᱦᱮᱞᱟ᱾ ᱟᱹᱞᱤᱧ ᱧᱮᱞ ᱠᱮᱫᱼᱟ ᱵᱤᱱ, ᱤᱝᱞᱤᱥ ᱛᱮᱞᱤᱧ ᱚᱞ ᱠᱮᱫᱼᱟ ᱥᱟᱹᱜᱩᱱ, ᱛᱟᱦᱚᱞᱮ ᱠᱷᱟᱱ ᱫᱚ ᱦᱟᱸᱰᱮ ᱚᱞ ᱮᱱᱟ ᱥᱟᱱᱛᱟᱲᱤ ᱛᱮᱜᱮ᱾ ᱛᱚ ᱴᱷᱤᱠ ᱜᱮᱭᱟ, ᱚᱱᱠᱟ ᱵᱩᱡᱷᱟᱹᱣ ᱠᱮᱫᱼᱟ᱾ ᱛᱚ ᱟᱨᱦᱚᱸ ᱚᱱᱠᱟ ᱯᱮ ᱠᱞᱤᱠ ᱞᱮᱠᱷᱟᱱ ᱫᱚ, ᱚᱸᱰᱮ ᱯᱮ ᱠᱞᱤᱠ ᱤᱫᱤ ᱞᱮᱠᱷᱟᱱ ᱫᱚ ᱥᱟᱱᱛᱟᱲᱤ ᱱᱚᱜᱼᱚᱭ ᱚᱰᱚᱠ ᱮᱱᱟ᱾ ᱛᱚ ᱱᱤᱛᱚᱜ ᱦᱳᱭᱛᱳ ᱴᱷᱟᱹᱣᱠᱟᱹ ᱥᱟᱺᱦᱤᱡ ᱯᱮ ᱵᱩᱡᱷᱟᱹᱣ ᱠᱮᱫᱼᱟ ᱚᱠᱟ ᱞᱮᱠᱟ ᱦᱩᱭᱩᱜ ᱠᱟᱱᱟ᱾ ᱛᱚ ᱵᱟᱲᱟᱭᱮᱫᱼᱟ ᱞᱤᱧ ᱯᱟᱞᱮ ᱯᱩᱨᱟᱹ ᱥᱴᱮᱯ ᱵᱟᱭ ᱥᱴᱮᱯ ᱯᱮ ᱵᱩᱡᱷᱟᱹᱣ ᱠᱮᱫᱼᱟ᱾ ᱟᱨᱦᱚᱸ ᱡᱩᱫᱤ ᱚᱠᱟ ᱨᱮᱱᱟᱜ ᱠᱩᱠᱞᱤ ᱛᱮᱞᱟ ᱛᱟᱦᱮᱱ ᱛᱟᱯᱮᱱ ᱠᱷᱟᱱ, ᱵᱟᱯᱮ ᱵᱩᱡᱷᱟᱹᱣ ᱫᱟᱲᱮᱭᱟᱜ ᱠᱟᱱ ᱠᱷᱟᱱ, ᱟᱨᱦᱚᱸ ᱠᱩᱞᱤ ᱞᱤᱧ ᱯᱮ ᱠᱚᱢᱮᱱᱴ ᱵᱚᱠᱥ ᱨᱮ᱾ ᱟᱨᱦᱚᱸ ᱵᱟᱝᱠᱷᱟᱱ ᱫᱚ ᱟᱹᱞᱤᱧᱟᱜ ᱴᱮᱞᱤᱜᱨᱟᱢ ᱪᱮᱱᱮᱞ ᱨᱮ ᱡᱚᱭᱮᱱ ᱛᱟᱵᱚᱱ ᱯᱮ, ᱚᱸᱰᱮ ᱠᱷᱚᱱ ᱟᱨᱯᱮ ᱞᱤᱧ ᱵᱩᱡᱷᱟᱹᱣ ᱟᱯᱮᱭᱟ᱾ ᱚᱸᱰᱮ ᱠᱷᱚᱱ ᱯᱩᱨᱟᱹ ᱥᱴᱮᱯ ᱵᱟᱭ ᱥᱴᱮᱯ ᱟᱨᱦᱚᱸ ᱞᱤᱧ ᱵᱩᱡᱷᱟᱹᱣ ᱫᱟᱲᱮᱭᱟᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱡᱚᱦᱟᱨ ᱜᱮ᱾